ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱱᱟᱜ ᱦᱚᱵᱤᱯᱩᱨ ᱵᱞᱚᱠ ᱨᱮᱱ ᱦᱚᱲ ᱫᱚ ᱫᱟᱜ ᱞᱮᱠᱟᱛᱮ ᱟᱹᱰᱤ ᱦᱟᱨᱚᱱ ᱨᱮᱠᱚ ᱛᱟᱦᱮᱸ ᱠᱟᱱᱟ᱾ ᱱᱤᱛ ᱫᱚ ᱠᱤᱪᱷᱤ ᱜᱟᱱ ᱟᱹᱛᱩ ᱨᱮ ᱫᱚ ᱥᱮᱱᱴᱨᱟᱞ ᱜᱚᱵᱷᱢᱮᱱᱴ ᱯᱟᱦᱴᱟ ᱥᱮᱫ ᱠᱷᱚᱱᱟᱜ ᱡᱚᱞ ᱡᱤᱵᱚᱱ ᱢᱤᱥᱚᱱ ᱯᱟᱦᱴᱟ ᱥᱮᱫ ᱠᱷᱚᱱ ᱴᱮᱯ ᱫᱟᱜ ᱠᱚ ᱥᱮᱴᱮᱨᱟᱜ ᱠᱚᱛᱮ ᱟᱹᱛᱩ ᱨᱮᱱ ᱦᱚᱲ ᱫᱚ ᱟᱹᱰᱤ ᱨᱟᱹᱥᱠᱟᱹ ᱠᱚ ᱥᱚᱫᱚᱨ ᱟᱠᱟᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱦᱚᱲ ᱫᱚ ᱧᱩ ᱫᱟᱜ ᱟᱹᱰᱤ ᱥᱟᱺᱜᱤᱧ ᱠᱷᱚᱱ ᱠᱚ ᱟᱹᱜᱩᱭᱮᱫ ᱠᱟᱱ ᱛᱟᱦᱮᱸ ᱠᱟᱱᱟ᱾ ᱱᱤᱛ ᱫᱚ ᱫᱟᱜ ᱠᱚ ᱧᱟᱢ ᱠᱮᱫ ᱠᱷᱟᱹᱛᱤᱨ ᱛᱮ ᱱᱟᱥᱮᱱᱟᱜ ᱠᱚ ᱟᱞᱜᱟ ᱧᱚᱜ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ 75 ᱥᱮᱨᱢᱟ ᱦᱩᱭᱮᱱ ᱨᱮᱦᱚᱸ, ᱟᱹᱰᱤᱜᱟᱱ ᱥᱟᱱᱛᱟᱲ ᱟᱛᱳ ᱨᱮᱱ ᱦᱚᱲ ᱠᱤ ᱫᱟᱜ ᱞᱮᱠᱟᱛᱮ ᱱᱤᱛ ᱦᱚᱸ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱡᱟᱦᱟᱸ ᱫᱚ ᱧᱮᱞᱚᱜ ᱠᱟᱱᱟ, ᱵᱩᱨᱩ ᱴᱚᱴᱷᱟ ᱨᱮᱱ ᱦᱚᱲ ᱢᱟ ᱦᱮᱸ ᱜᱮ, ᱢᱮᱱᱠᱷᱟᱱ ᱵᱩᱨᱩ ᱵᱟᱫ ᱠᱟᱛᱮ ᱨᱮᱦᱚᱸ ᱡᱟᱦᱟᱸ ᱥᱚᱢᱚᱛᱚᱞ ᱡᱟᱭᱜᱟ ᱨᱮ ᱢᱮᱱᱟᱜ ᱟᱠᱟᱫ ᱠᱚᱣᱟ, ᱩᱱᱠᱩ ᱦᱚᱸ ᱫᱟᱜ ᱞᱮᱠᱟᱛᱮ ᱟᱱᱟᱴ ᱨᱮᱠᱚ ᱛᱟᱦᱮᱸ ᱠᱟᱱᱟ᱾ ᱧᱮᱞᱚᱜ ᱠᱟᱱᱟ, ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱭᱟᱜ ᱦᱚᱵᱤᱯᱩᱨ ᱚᱧᱪᱚᱞ ᱨᱮᱱ ᱦᱚᱲ ᱫᱟᱜ ᱞᱮᱠᱟᱛᱮ ᱫᱚ ᱟᱹᱰᱤ ᱟᱱᱟᱴ ᱨᱮᱠᱚ ᱛᱟᱦᱮᱸ ᱠᱟᱱᱟ᱾ ᱚᱱᱟ ᱚᱧᱪᱚᱞ ᱨᱮᱱ ᱟᱹᱰᱤ ᱜᱟᱱ ᱦᱚᱲ ᱜᱮ ᱯᱩᱠᱷᱨᱤ ᱫᱟᱜ, ᱜᱟᱹᱰᱭᱟᱹ ᱫᱟᱜ ᱧᱩ ᱠᱟᱛᱮ ᱠᱚ ᱛᱟᱦᱮᱱ ᱠᱟᱱ ᱛᱟᱦᱮᱸᱫ᱾ ᱪᱮᱫᱟᱜ ᱥᱮ ᱚᱱᱛᱮ ᱨᱮᱫᱚ ᱡᱷᱟᱨᱱᱟ ᱦᱚᱸ ᱦᱩᱱᱟᱹᱝ ᱵᱟᱹᱱᱩᱜ ᱟᱠᱟᱫᱟ, ᱵᱩᱨᱩ ᱠᱚᱦᱚᱸ ᱦᱩᱱᱟᱹᱝ ᱵᱟᱹᱱᱩᱜ ᱟᱠᱟᱫᱟ, ᱜᱟᱰᱟ ᱠᱚᱦᱚᱸ ᱦᱩᱱᱟᱹᱝ ᱵᱟᱹᱱᱩᱜ ᱟᱠᱟᱫᱟ᱾ ᱢᱮᱱᱠᱷᱟᱱ ᱢᱟᱨᱟᱝ ᱢᱟᱨᱟᱝ ᱢᱤᱫ ᱵᱟᱨ ᱯᱩᱠᱷᱨᱤ ᱢᱮᱱᱟᱜ ᱟᱠᱟᱫᱟ, ᱚᱱᱟ ᱯᱩᱠᱷᱨᱤ ᱨᱮᱭᱟᱜ ᱫᱟᱜ ᱜᱮ ᱥᱟᱱᱟᱢ ᱠᱟᱹᱢᱤ ᱨᱮᱠᱚ ᱵᱮᱵᱚᱦᱟᱨᱮᱫ ᱠᱟᱱ ᱛᱟᱦᱮᱸᱫ᱾ ᱟᱨ ᱧᱩ ᱫᱟᱜ ᱞᱟᱹᱜᱤᱫ ᱛᱮᱫᱚ ᱢᱤᱫ ᱵᱟᱨ ᱟᱛᱳ ᱨᱮ ᱤᱱᱫᱨᱟ ᱠᱩᱧᱡ ᱛᱟᱦᱮᱸ ᱠᱟᱱᱟ᱾ ᱚᱱᱟ ᱤᱱᱫᱨᱟ ᱠᱩᱧᱡ ᱨᱮᱭᱟᱜ ᱫᱟᱜ ᱡᱷᱚᱛᱚ ᱟᱛᱳ ᱨᱮᱱ ᱦᱚᱲ ᱠᱚ ᱜᱮᱢᱮᱨ ᱤᱫᱤᱭᱮᱫ ᱠᱟᱱ ᱛᱟᱦᱮᱸᱫ ᱟᱨ ᱠᱚ ᱵᱮᱵᱚᱦᱟᱨᱮᱫ ᱠᱟᱱ ᱛᱟᱦᱮᱸᱫ᱾ ᱚᱱᱟ ᱴᱚᱴᱷᱟ ᱨᱮ ᱱᱚᱝᱠᱟ ᱦᱚᱸ ᱧᱮᱞ ᱟᱠᱟᱱᱟ, ᱡᱟᱦᱟᱸ ᱫᱚ ᱢᱤᱫᱴᱟᱝ ᱟᱛᱳ 2 ᱠᱤᱞᱳᱢᱤᱴᱟᱨ ᱥᱟᱺᱜᱤᱧ ᱨᱮ ᱢᱮᱱᱟᱜᱼᱟ ᱟᱨ 2 ᱠᱤᱞᱳᱢᱤᱴᱟᱨ ᱯᱷᱟᱨᱟᱠ ᱨᱮ ᱢᱮᱱᱟᱜᱼᱟ ᱤᱱᱫᱨᱟ ᱠᱩᱧᱡ᱾ ᱚᱸᱰᱮ ᱠᱷᱚᱱ ᱧᱩ ᱫᱟᱜ ᱟᱹᱜᱩ ᱠᱟᱛᱮ ᱥᱤᱧ ᱧᱤᱫᱟᱹ ᱠᱚ ᱵᱮᱵᱚᱦᱟᱨᱮᱫ ᱠᱟᱱ ᱛᱟᱦᱮᱸᱫ ᱟᱨ ᱡᱤᱭᱚᱱ ᱠᱚ ᱠᱷᱟᱸᱰᱟᱣᱮᱫ ᱠᱟᱱ ᱛᱟᱦᱮᱸᱫ᱾ ᱱᱤᱛ ᱧᱮᱞᱚᱜ ᱠᱟᱱᱟ, ᱦᱚᱵᱤᱯᱩᱨ ᱨᱮᱭᱟᱜ ᱯᱮ ᱯᱩᱱ ᱜᱚᱴᱟᱝ ᱟᱛᱳ ᱨᱮ ᱥᱚᱨᱠᱟᱨ ᱯᱟᱦᱴᱟ ᱠᱷᱚᱱ ᱢᱟᱨᱥᱟᱞ ᱫᱟᱜ ᱠᱚ ᱮᱢ ᱟᱠᱟᱫᱟ, ᱡᱟᱦᱟᱸ ᱫᱚ ᱴᱮᱯ ᱫᱟᱜ ᱡᱟᱦᱟᱸ ᱵᱚᱱ ᱢᱮᱛᱟᱜ ᱠᱟᱱᱟ᱾ ᱚᱱᱟ ᱫᱟᱜ ᱠᱚ ᱧᱟᱢ ᱠᱮᱫ ᱠᱷᱟᱱ ᱟᱛᱳ ᱨᱮᱱ ᱦᱚᱲ ᱫᱚ ᱨᱟᱹᱥᱠᱟᱹ ᱜᱮᱠᱚ ᱥᱚᱫᱚᱨᱮᱫ ᱠᱟᱱᱟ, ᱥᱮ ᱩᱱᱠᱩᱣᱟᱜ ᱢᱩᱴᱷᱟᱹᱱ ᱨᱮ ᱢᱩᱞᱩᱡ ᱞᱟᱸᱫᱟ ᱜᱮ ᱧᱮᱞᱚᱜ ᱠᱟᱱᱟ᱾ আগে জলের সমস্যা ছিল যে স্নান করার জলও ছিল না, পুকুর শুকিয়ে যেত বৈশাখ চৈত্র মাসে, গরুগুলো খাওয়ার জল পেত না, ওখানে স্নান করতো, ওই জলে আমরা স্নান করতাম। এখন মোটামুটি এনজিও থেকে মাটি কাটা শুরু হয়েছে, পুকুর টুকুর বাড়ির কাছে আছে, ওটাতে স্নান করি। জল, খাওয়ার জল আনতে হতো হবিবপুর থেকে, মাথায় করে ভার করে কলসিতে করে, অনেক কষ্ট হতো। এখন জলের সমস্যা অতটুকু কষ্ট নেই, ইন্দারা হয়ে গেছে, প্লাস আমাদের মার্শাল বসানো হয়ে গেছে, বাড়ি বাড়ি ট্যাপ কল বসানো হয়ে গেছে, এখন জলের জন্য অতটুকু সমস্যা নেই। বাড়িতে ট্যাপ কলে কি সুবিধা হচ্ছে? বাড়িতে ট্যাপ কলের সুবিধা হচ্ছে, সকালে আমরা জল পাই, ওটাতে বাসি কাজ সারি, বিকালেও জল পাই, ওটাতেও আমাদের সন্ধ্যা রাত্রি সব চলে যায়। অনেক কষ্টে করতে হতো, নোংরা জল খেয়ে আমাদের অসুখও হয়ে যেত, মোট বাসি জল খেতে হতো, এখন অতটুকু না। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱚᱧᱪᱚᱞ ᱨᱮᱱ ᱦᱚᱲ ᱫᱚ ᱟᱹᱰᱤ ᱟᱭᱢᱟ ᱫᱤᱱ ᱠᱷᱚᱱ ᱜᱮ ᱫᱟᱜ ᱟᱱᱟᱴ ᱨᱮ ᱢᱮᱱᱟᱜ ᱟᱠᱟᱫ ᱠᱚᱣᱟ᱾ ᱫᱟᱜ ᱵᱟᱝ ᱠᱷᱟᱹᱛᱤᱨ ᱛᱮ ᱟᱹᱰᱤ ᱠᱚᱥᱴᱚ ᱛᱮ ᱡᱤᱭᱚᱱ ᱠᱚ ᱠᱷᱟᱸᱰᱟᱣᱮᱫ ᱠᱟᱱ ᱛᱟᱦᱮᱸᱫ, ᱢᱮᱱᱠᱷᱟᱱ ᱱᱤᱛᱚᱜ ᱥᱚᱨᱠᱟᱨ ᱯᱟᱦᱴᱟ ᱨᱮᱱ ᱦᱚᱲ ᱫᱚ ᱫᱟᱜ ᱨᱮᱭᱟᱜ ᱠᱚ ᱵᱮᱵᱚᱥᱛᱷᱟ ᱟᱠᱟᱫ ᱠᱚᱣᱟ ᱟᱨ ᱚᱱᱟ ᱫᱟᱜ ᱠᱚ ᱧᱟᱢ ᱠᱮᱫ ᱛᱮ ᱡᱷᱚᱛᱚ ᱦᱚᱲ ᱜᱮ ᱟᱹᱰᱤ ᱨᱟᱹᱥᱠᱟᱹ ᱠᱚ ᱢᱚᱱᱮᱭᱮᱫ ᱠᱟᱱᱟ᱾ আগে অনেক দূর থেকে জল আনতে হতো, এখন বাড়িতে টাইম কল হওয়াতে অনেক সুবিধা হয়েছে, বাড়িতে সব কিছু হয়েছে। এখন যেহেতু দূরত্ব থেকে জল আনতে অনেকটা কষ্ট হতো মেয়েদের, এখন সেই কষ্টটা আর হয় না। এখন বাড়িতেই সব কিছু হয়েছে, অনেক সুবিধা হয়েছে আমাদের। সমস্যা বলতে এখন রৌদ্র বাতাসে জল আনতে দূর থেকে আনতে হতো, দূরে, অনেক দূর থেকে আনতে হতো জল। এখন সেই দূরত্বটা আর নেই, আমাদের বাড়িতে হয়েছে সব কিছু, বাড়ি বাড়িতে যেহেতু, তো সব কিছুই বাড়িতে ব্যবহার করছি আর। ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸ ᱯᱩᱠᱷᱨᱤ ᱫᱟᱜ ᱨᱮ ᱥᱤᱢ, ᱥᱩᱠᱨᱤ, ᱢᱮᱨᱚᱢ, ᱵᱷᱤᱰᱤ, ᱜᱟᱹᱭ, ᱰᱟᱝᱨᱟ ᱡᱚᱛᱚ ᱠᱚ ᱰᱟᱹᱵᱽᱨᱟᱹ ᱠᱚᱣᱟ᱾ ᱦᱚᱲ ᱦᱚᱸ ᱚᱱᱟ ᱫᱟᱜ ᱨᱮᱜᱮ ᱠᱚ ᱰᱟᱹᱵᱽᱨᱟᱹᱜ ᱠᱟᱱ ᱛᱟᱦᱮᱸᱫ᱾ ᱥᱤᱢ, ᱥᱩᱠᱨᱤ, ᱢᱮᱨᱚᱢ, ᱵᱷᱤᱰᱤ ᱡᱟᱦᱟᱸ ᱫᱟᱜ ᱠᱚ ᱧᱩᱭᱟ, ᱚᱱᱟ ᱫᱟᱜ ᱜᱮ ᱛᱷᱟᱹᱨᱤ ᱵᱟᱹᱴᱤ, ᱴᱩᱠᱩᱡ ᱪᱮᱞᱟᱝ ᱜᱟᱥᱟᱣ ᱨᱮᱠᱚ ᱵᱮᱵᱚᱦᱟᱨᱮᱫ ᱠᱟᱱ ᱛᱟᱦᱮᱸᱫ᱾ ᱱᱚᱜᱼᱚᱭ ᱱᱚᱝᱠᱟ ᱦᱟᱨᱚᱱ ᱠᱚᱥᱴᱚ ᱛᱟᱞᱟᱛᱮ ᱟᱠᱚ ᱫᱤᱱ ᱠᱚ ᱠᱷᱟᱸᱰᱟᱣᱮᱫ ᱠᱟᱱ ᱛᱟᱦᱮᱸᱫ᱾ ᱢᱮᱱᱠᱷᱟᱱ ᱥᱚᱨᱠᱟᱨ ᱦᱚᱲ ᱫᱚ ᱩᱱᱠᱩᱣᱟᱜ ᱫᱩᱠ ᱦᱟᱨᱠᱮᱛ ᱥᱟᱥᱮᱛ ᱧᱮᱞ ᱠᱟᱛᱮ ᱟᱨ ᱚᱱᱟ ᱟᱛᱳ ᱨᱮᱱ ᱥᱮ ᱚᱱᱟ ᱴᱚᱴᱷᱟ ᱨᱮᱱ ᱦᱚᱲ ᱦᱚᱸ ᱟᱹᱰᱤ ᱟᱭᱢᱟ ᱫᱷᱟᱣ ᱥᱚᱨᱠᱟᱨᱟᱜ ᱫᱩᱣᱟᱹᱨ ᱨᱮ ᱪᱟᱞᱟᱣ ᱪᱟᱞᱟᱣ ᱛᱮ ᱟᱨ ᱯᱨᱚᱥᱟᱥᱚᱱ ᱠᱚ ᱞᱟᱹᱭ ᱞᱟᱹᱭ ᱛᱮ ᱟᱠᱚᱣᱟᱜ ᱟᱛᱳ ᱠᱚᱨᱮ ᱱᱤᱛ ᱫᱚ ᱴᱮᱯ ᱠᱚᱞ ᱫᱟᱜ ᱠᱚ ᱥᱮᱴᱮᱨ ᱟᱠᱟᱫᱟ᱾ ᱚᱱᱟ ᱫᱟᱜ ᱱᱤᱛᱚᱜ ᱧᱟᱢ ᱠᱟᱛᱮ ᱚᱱᱟ ᱠᱚ ᱵᱮᱵᱚᱦᱟᱨᱮᱫ ᱠᱟᱱᱟ ᱟᱨ ᱡᱤᱭᱚᱱ ᱠᱚ ᱠᱷᱟᱸᱰᱟᱣᱮᱫ ᱠᱟᱱᱟ᱾ আগে অনেক অসুবিধা ছিল, জল পাইতাম না, কোথায় এদিকে তো ইন্দিরা হ্যাঁ নাই, কিছু নাই। তো এখন ইন্দিরা হ্যাঁ আছে, আর ওই মার্শাল আর এই তো টেপের জল করে দিয়েছে, এখন অসুবিধা নাই। এখন খুশি, এখন এই তো জল পাচ্ছ? জল পাচ্ছি তো এখন সবারই গ্রামে গ্রামে ইন্দিরাবাসন পাইছে, তো আমরা কই পাচ্ছি? আমাদের পাড়াতে কেউ নাই ইন্দিরাবাসন পায়নি। ᱟᱛᱳ ᱦᱚᱲᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱟᱥᱟᱲ ᱥᱟᱱ ᱡᱟᱹᱯᱩᱫ ᱫᱤᱱ ᱢᱟ ᱦᱮᱸᱜᱮ, ᱢᱮᱱᱠᱷᱟᱱ ᱪᱟᱹᱛ ᱵᱟᱹᱭᱥᱟᱹᱠᱷ ᱫᱤᱱ ᱫᱚ ᱦᱩᱱᱟᱹᱝ ᱟᱹᱰᱤ ᱛᱮᱫ ᱜᱮ ᱦᱟᱨᱚᱱ ᱠᱚ ᱛᱟᱦᱮᱸ ᱠᱟᱱᱟ, ᱡᱟᱦᱟᱸ ᱫᱚ ᱵᱟᱹᱫ ᱵᱟᱹᱭᱦᱟᱹᱲ ᱰᱷᱮᱞᱟᱠ ᱠᱚᱦᱚᱸ ᱨᱚᱦᱚᱲ ᱠᱚᱜᱼᱟ, ᱡᱟᱦᱟᱸ ᱫᱚ ᱩᱱ ᱚᱠᱛᱚ ᱵᱟᱹᱫ ᱵᱟᱹᱭᱦᱟᱹᱲ ᱠᱚᱨᱮ ᱫᱷᱩᱲᱤ ᱜᱮ ᱰᱤᱜᱽᱞᱟᱹᱜᱼᱟ ᱟᱨ ᱫᱟᱜ ᱵᱟᱝ ᱠᱷᱟᱹᱛᱤᱨ ᱛᱮ ᱟᱹᱰᱤ ᱜᱟᱱ ᱪᱟᱥ ᱟᱵᱟᱫ ᱦᱚᱸ ᱵᱟᱝ ᱠᱚ ᱠᱚᱨᱟᱣ ᱫᱟᱲᱮᱭᱟᱜ ᱠᱟᱱ ᱛᱟᱦᱮᱸᱫ᱾ ᱚᱱᱟ ᱦᱚᱵᱤᱯᱩᱨ ᱴᱚᱴᱷᱟ ᱨᱮᱱ ᱦᱚᱲ ᱫᱚ ᱵᱟᱝᱢᱟ ᱟᱥᱟᱲ ᱥᱟᱱ ᱡᱟᱹᱯᱩᱫ ᱫᱤᱱ ᱡᱩᱫᱤ ᱴᱷᱤᱠ ᱴᱷᱟᱠ ᱫᱟᱜ ᱡᱟᱹᱲᱤ ᱵᱟᱝ ᱦᱩᱭᱩᱜᱼᱟ, ᱛᱟᱦᱚᱞᱮ ᱦᱩᱱᱟᱹᱝ ᱟᱠᱚᱣᱟᱜ ᱪᱟᱥ ᱟᱵᱟᱫ ᱦᱚᱸ ᱵᱟᱝ ᱦᱩᱭᱩᱜ ᱠᱟᱱ ᱛᱟᱠᱚᱣᱟ᱾ ᱚᱱᱛᱮᱱ ᱠᱚ ᱦᱚᱲ ᱫᱚ ᱯᱩᱥᱟ ᱦᱩᱲᱩ ᱥᱮ ᱜᱟᱹᱨᱢᱤ ᱦᱩᱲᱩ ᱦᱚᱸ ᱵᱟᱝ ᱠᱚ ᱪᱟᱥ ᱫᱟᱲᱮᱭᱟᱜ ᱠᱟᱱᱟ, ᱪᱮᱫᱟᱜ ᱥᱮ ᱨᱮᱸᱜᱮᱡ ᱱᱟᱪᱟᱨ ᱦᱚᱲ ᱠᱚᱫᱚ ᱵᱳᱨᱤᱝ ᱵᱟᱝ ᱠᱚ ᱵᱤᱫ ᱫᱟᱲᱮᱭᱟᱜ ᱠᱟᱱᱟ, ᱞᱮᱭᱟᱨ ᱦᱚᱸ ᱟᱹᱰᱤ ᱵᱷᱤᱛᱨᱤ ᱨᱮ ᱢᱮᱱᱟᱜ ᱟᱠᱟᱫᱟ᱾ ᱚᱱᱟ ᱞᱮᱠᱟᱛᱮ ᱪᱟᱥ ᱟᱵᱟᱫ ᱨᱮᱫᱚ ᱟᱹᱰᱤ ᱟᱱᱟᱴ ᱨᱮᱜᱮ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱢᱟᱨᱥᱟᱞ ᱫᱟᱜ ᱠᱚ ᱧᱟᱢ ᱠᱮᱫ ᱛᱮ ᱟᱛᱳ ᱦᱚᱲ ᱫᱚ ᱧᱩ ᱞᱟᱹᱜᱤᱫ ᱛᱮ ᱱᱟᱯᱟᱭ ᱠᱚ ᱵᱮᱵᱚᱦᱟᱨ ᱫᱟᱲᱮᱭᱟᱜ ᱠᱟᱱᱟ, ᱢᱮᱱᱠᱷᱟᱱ ᱵᱟᱹᱫ ᱵᱟᱹᱭᱦᱟᱹᱲ ᱨᱮ ᱪᱟᱥ ᱞᱟᱹᱜᱤᱫ ᱛᱮᱫᱚ ᱱᱤᱛ ᱦᱟᱹᱵᱤᱡ ᱛᱮ ᱮᱴᱠᱮᱴᱚᱬᱮ ᱨᱮᱜᱮ ᱢᱮᱱᱟᱜ ᱟᱠᱟᱫ ᱠᱚᱣᱟ᱾ ᱢᱟᱞᱫᱟ ᱠᱷᱚᱱ ᱢᱚᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾